ᱡᱚᱦᱟᱨ ᱜᱮ᱾ ᱛᱮᱦᱮᱧ ᱦᱮᱡ ᱦᱩᱭ ᱟᱠᱟᱱᱟ ᱠᱚᱨᱜᱚᱴᱟ ᱟᱛᱳ᱾ ᱟᱨ ᱠᱚᱨᱜᱚᱴᱟ ᱟᱛᱳ ᱫᱚ ᱟᱹᱰᱤ ᱟᱭᱢᱟ ᱦᱚᱲ ᱜᱮ ᱯᱟᱥᱮᱡ ᱠᱷᱟᱱ ᱵᱟᱵᱚᱱ ᱵᱩᱡᱽ ᱟᱠᱟᱫᱟ᱾ ᱟᱨ ᱡᱟᱦᱟᱸᱭ ᱱᱤᱭᱟᱹ ᱥᱩᱨ ᱥᱩᱯᱩᱨ ᱥᱮ ᱵᱤᱥᱮᱥ ᱠᱚᱨᱮ ᱱᱚᱣᱟ ᱯᱩᱨᱩᱞᱤᱭᱟᱹ ᱡᱮᱞᱟ ᱨᱮᱱ ᱠᱟᱱ, ᱱᱩᱠᱩ ᱫᱚ ᱟᱭᱢᱟ ᱦᱚᱲ ᱜᱮᱠᱚ ᱵᱟᱲᱟᱭ ᱟᱠᱟᱫ ᱛᱟᱵᱚᱱ ᱜᱮᱭᱟ ᱡᱮ ᱠᱚᱨᱠᱚᱴᱟ ᱧᱩᱢ ᱞᱮᱠᱷᱟᱱ ᱜᱮ ᱠᱷᱮᱞᱩ ᱢᱩᱨᱢᱩᱣᱟᱜ ᱧᱩᱛᱩᱢ ᱨᱟᱠᱟᱵ ᱦᱤᱡᱩᱜᱼᱟ᱾ ᱟᱨ ᱠᱷᱮᱞᱩ ᱢᱩᱨᱢᱩ ᱢᱟᱱᱮ ᱜᱮ ᱢᱤᱫ ᱦᱩᱞᱜᱟᱹᱨᱤᱭᱟᱹᱭ ᱛᱟᱦᱮᱸ ᱠᱟᱱᱟ᱾ ᱟᱨ ᱚᱱᱠᱟᱜᱮ ᱛᱮᱦᱮᱧ ᱦᱩᱞᱜᱟᱹᱨᱤᱭᱟᱹ ᱠᱷᱮᱞᱩ ᱢᱩᱨᱢᱩᱣᱟᱜ ᱚᱲᱟᱜ ᱛᱮ ᱦᱮᱡ ᱦᱩᱭ ᱠᱟᱱᱟ᱾ ᱟᱨ ᱩᱱᱤ ᱨᱮᱱ ᱵᱚᱝᱥᱚᱫᱷᱚᱨ ᱥᱚᱸᱜᱮ ᱧᱟᱯᱟᱢ ᱦᱩᱭ ᱠᱟᱱᱟ᱾ ᱩᱱᱤ ᱴᱷᱮᱱ ᱠᱷᱚᱱ ᱜᱮ ᱛᱮᱦᱮᱧ ᱟᱵᱚ ᱵᱚᱱ ᱵᱟᱰᱟᱭ ᱞᱟᱹᱜᱤᱫ ᱵᱚᱱ ᱠᱩᱨᱩᱢᱩᱴᱩᱭᱟ ᱡᱮ ᱱᱩᱭ ᱠᱷᱮᱞᱩ ᱢᱩᱨᱢᱩᱣᱟᱜ ᱦᱩᱰᱤᱧ ᱢᱟᱪᱷᱟᱛᱮ ᱤᱛᱤᱦᱟᱥ᱾ ᱡᱚᱦᱟᱨ ᱜᱮ᱾ ᱠᱷᱮᱞᱩ ᱢᱩᱨᱢᱩ ᱫᱚ ᱟᱯᱮ ᱨᱮᱱ ᱚᱠᱚᱭᱮ ᱛᱟᱦᱮᱸ ᱠᱟᱱᱟ? ᱤᱧ ᱫᱚ ᱫᱟᱫᱟ ᱦᱟᱲᱟᱢ᱾ ᱟᱪᱪᱷᱟ᱾ ᱫᱟᱫᱟ ᱦᱟᱲᱟᱢ, ᱤᱧ ᱵᱟᱵᱟ ᱨᱮᱱ ᱟᱡ ᱵᱟᱹᱯᱩ᱾ ᱦᱮᱸ ᱥᱮ? ᱟᱫᱚ ᱮᱠᱷᱚᱱ ᱠᱟᱛᱷᱟ ᱦᱩᱭᱩᱜ ᱠᱟᱱ, ᱩᱱᱤ ᱫᱚ ᱢᱟᱱᱮ ᱟᱹᱰᱤ ᱨᱟᱠᱟᱵ ᱵᱤᱨ ᱛᱟᱞᱟᱨᱮ ᱱᱚᱰᱮᱭ ᱦᱮᱡ ᱞᱮᱱᱟ ᱯᱨᱚᱛᱷᱚᱢ ᱫᱚ᱾ ᱱᱚᱰᱮ ᱠᱩᱢᱵᱽᱲᱟᱹ ᱞᱟᱜᱼᱟᱭ ᱥᱮ ᱪᱮᱫ, ᱠᱩᱞ ᱵᱟᱱᱟ ᱫᱚᱢᱮ ᱠᱚ ᱟᱹᱪᱩᱨᱚᱜ ᱠᱟᱱ ᱛᱟᱦᱮᱸᱱᱟ, ᱦᱮᱸ ᱥᱮ? ᱟᱫᱚ ᱠᱩᱢᱵᱽᱲᱟᱹ ᱠᱟᱛᱮ ᱩᱱᱤ ᱫᱚ ᱥᱚᱢᱯᱚᱨᱠᱚ ᱫᱚ ᱡᱚᱲᱟᱣ ᱮᱱ ᱛᱟᱭᱟ ᱚᱠᱚᱭ ᱥᱚᱸᱜᱮ? ᱯᱚᱧᱪᱚᱠᱚᱨ ᱨᱟᱡᱽ, ᱦᱮᱸ ᱥᱮ? ᱱᱤᱞᱢᱚᱱᱤ ᱥᱤᱝ ᱫᱮᱵ᱾ ᱟᱫᱚ ᱩᱱᱤ ᱢᱮᱛᱟᱭ ᱠᱟᱱᱟ, "ᱨᱟᱡᱟ ᱵᱟᱵᱟ, ᱤᱧ ᱫᱚ ᱱᱚᱰᱮᱧ ᱦᱮᱡ ᱮᱱᱟ, ᱚᱲᱟᱜ ᱫᱩᱣᱟᱹᱨᱤᱧ ᱵᱮᱱᱟᱣᱟ, ᱛᱚ ᱤᱧ ᱠᱟᱹᱴᱤᱡ ᱛᱟᱦᱮᱸ ᱨᱮ ᱡᱟᱭᱜᱟ ᱤᱢᱟᱹᱧ ᱢᱮ᱾" ᱩᱱ ᱡᱚᱠᱷᱚᱱᱮ ᱢᱮᱛᱟᱭ ᱠᱟᱱᱟ, "ᱴᱷᱤᱠ ᱟᱪᱷᱮ, ᱟᱢ ᱛᱤᱱᱟᱹᱜ ᱡᱟᱭᱜᱟᱢ ᱦᱟᱛᱟᱣᱟ?" ᱯᱩᱨᱩᱵ ᱯᱚᱪᱷᱤᱢ ᱩᱛᱛᱚᱨ ᱫᱚᱠᱠᱷᱤᱱ ᱟᱹᱰᱤ ᱢᱟᱨᱟᱝ ᱥᱤᱢᱟᱹᱭ ᱮᱢᱟ ᱫᱮᱭᱟ᱾ ᱚᱱᱠᱟ ᱠᱟᱛᱮ ᱱᱚᱰᱮ ᱫᱚᱥᱠᱚᱛ ᱠᱮᱫᱟ, ᱦᱮᱸ ᱥᱮ? ᱚᱱᱠᱟ ᱠᱟᱛᱮ ᱢᱟᱱᱮ ᱜᱤᱫᱟᱹᱨ ᱯᱤᱫᱟᱹᱨ ᱮᱱᱟᱭ, ᱦᱮᱸ ᱥᱮ? ᱯᱮᱭᱟ ᱛᱟᱭ ᱜᱤᱫᱽᱨᱟᱹ ᱟᱨ ᱢᱤᱫᱴᱮᱱ ᱠᱩᱲᱤ ᱜᱤᱫᱽᱨᱟᱹ᱾ ᱟᱨ ᱚᱱᱠᱟ ᱚᱱᱠᱟ ᱛᱮᱜᱮ ᱚᱱᱮ ᱡᱮ ᱨᱟᱡᱟ ᱥᱟᱞᱟᱜ ᱥᱚᱢᱯᱚᱨᱠᱚ ᱛᱟᱦᱮᱸ ᱠᱟᱱᱟ, ᱩᱱᱤ ᱫᱚ ᱯᱨᱚᱡᱟ ᱞᱮᱠᱟᱛᱮ ᱢᱟᱨᱟᱝ ᱯᱨᱚᱡᱟᱭ ᱞᱮᱠᱷᱟ ᱞᱮᱱᱟ᱾ ᱟᱫᱚ ᱛᱟᱦᱞᱮ ᱚᱱᱮ ᱡᱮ ᱩᱱ ᱡᱚᱠᱷᱚᱱ ᱚᱱᱟ ᱤᱝᱨᱮᱡᱽ ᱠᱚᱣᱟᱜ ᱠᱚᱪᱞᱚᱱ ᱤᱫᱤ ᱠᱟᱛᱮ ᱡᱟᱦᱟᱸ ᱥᱚᱢᱚᱥᱥᱟ ᱠᱚ ᱦᱩᱭᱩᱜ ᱠᱟᱱ ᱛᱟᱦᱮᱸᱫ, ᱨᱟᱡᱟ ᱠᱚ ᱥᱮ ᱪᱮᱫ, ᱩᱱᱤ ᱢᱮᱛᱟᱭ ᱠᱟᱱᱟ, "ᱮᱭᱟ, ᱤᱧ ᱢᱟᱠᱚ ᱤᱫᱤᱧ ᱠᱟᱱ, ᱵᱟᱧᱪᱟᱣ ᱤᱧ ᱞᱟᱹᱜᱤᱫ ᱚᱠᱚᱭ ᱦᱮᱱᱟᱜ ᱠᱚᱣᱟ? ᱟᱞᱮ ᱞᱮ ᱵᱟᱧᱪᱟᱣ ᱢᱮᱭᱟ, ᱥᱟᱱᱛᱟᱲ ᱢᱮᱱᱟᱜ ᱞᱮᱭᱟ᱾" ᱩᱱ ᱡᱚᱠᱷᱚᱱ ᱩᱱᱤ ᱱᱤᱞᱢᱚᱱᱤ ᱥᱤᱝ ᱫᱮᱵ ᱠᱚ ᱤᱭᱟᱹ ᱞᱮᱫᱮᱭᱟ, ᱤᱫᱤ ᱠᱮᱫᱮᱭᱟ ᱠᱚ ᱯᱩᱨᱩᱞᱤᱭᱟᱹ᱾ ᱩᱱᱠᱩ ᱠᱚ ᱢᱮᱛᱟᱜ ᱵᱚᱭᱦᱟ ᱫᱮᱞᱟ ᱪᱟᱞᱟᱜ ᱟᱵᱚᱱ᱾ ᱢᱮᱱᱠᱷᱟᱱ ᱡᱟᱭᱦᱳᱠ, 5000 ᱥᱮ 7000, 10000 ᱦᱚᱲ ᱠᱚ ᱡᱟᱨᱣᱟ ᱞᱮᱱᱟ᱾ ᱠᱳᱨᱴ ᱠᱟᱹᱪᱷᱟᱹᱨᱤ ᱠᱚᱨᱮ ᱯᱩᱨᱟᱹ ᱠᱟᱭᱫᱟ ᱠᱚᱠᱚ ᱪᱷᱟᱲᱟᱣ ᱞᱮᱫ ᱠᱚᱣᱟ, ᱡᱚᱛᱚ ᱞᱟᱜᱟ ᱧᱤᱨ ᱞᱮᱫ ᱠᱚ᱾ ᱥᱮ ᱪᱮᱫ? 37 ᱢᱟᱱᱵᱷᱩᱢ ᱰᱤᱥᱴᱨᱤᱠᱴ, ᱢᱟᱱᱵᱷᱩᱢ ᱡᱮᱞᱟ ᱥᱟᱹᱫᱷᱤᱱ ᱨᱮᱠᱚ ᱫᱚᱦᱚ ᱞᱮᱫᱟ᱾ ᱯᱚᱨᱮ ᱯᱚᱨᱮᱛᱮ ᱡᱟᱭᱦᱳᱠ ᱟᱨ ᱠᱚ ᱦᱮᱡ ᱮᱱᱟ ᱤᱝᱨᱮᱡᱽ ᱠᱚ, ᱦᱮᱸᱥᱮ? ᱛᱚ ᱚᱱᱠᱟ ᱠᱟᱛᱮ ᱱᱚᱝᱠᱟ ᱥᱚᱝᱜᱨᱟᱢ ᱞᱟᱹᱲᱦᱟᱹᱭ, ᱢᱟᱱᱮ ᱡᱟᱦᱟᱸ ᱫᱚ ᱢᱤᱫᱴᱮᱱ ᱫᱟᱱᱟᱝ ᱢᱮᱱᱟᱜᱼᱟ, ᱚᱱᱟ ᱫᱚ ᱵᱟᱝᱵᱚᱱ ᱵᱟᱲᱟᱭᱟ, ᱟᱞᱮ ᱦᱚᱸ ᱵᱟᱞᱮ ᱵᱟᱲᱟᱭᱟ᱾ ᱛᱚᱵᱮ ᱱᱚᱰᱮ ᱫᱚ ᱠᱩᱞ ᱛᱟᱹᱨᱩᱵ ᱵᱟᱱᱟ ᱵᱤᱨ ᱵᱷᱤᱛᱤᱨ ᱨᱮ ᱩᱱ ᱫᱚ ᱚᱲᱟᱜ ᱞᱟᱜᱼᱟᱭ, ᱜᱤᱡᱟᱹᱲᱤ ᱞᱟᱜᱼᱟᱭ᱾ ᱟᱨ ᱚᱱᱟ ᱨᱮ ᱚᱝᱜᱽᱨᱟ ᱯᱚᱝᱜᱽᱨᱟ ᱞᱮᱠᱟᱛᱮ ᱟᱞᱮ ᱦᱚᱸ ᱢᱮᱱᱟᱜ ᱞᱮᱜᱮᱭᱟ᱾ ᱟᱨ ᱡᱟᱦᱟᱸ ᱵᱷᱟᱵᱛᱮ ᱩᱱᱤᱭᱟᱜ ᱠᱟᱹᱢᱤ ᱦᱚᱨᱟ ᱛᱟᱦᱮᱸ ᱠᱟᱱᱟ, ᱴᱷᱤᱠ ᱴᱷᱤᱠ ᱚᱱᱠᱟ ᱜᱮ ᱦᱟᱸᱜ ᱞᱮ ᱠᱟᱹᱢᱤ ᱤᱫᱤᱭᱮᱫᱟ᱾ ᱢᱤᱫ ᱵᱟᱨ ᱱᱚᱣᱟ ᱦᱚᱸ ᱤᱭᱟᱹᱜ ᱠᱟᱱᱟ, ᱩᱱ ᱚᱠᱛᱮ ᱨᱮᱫᱚ ᱱᱚᱣᱟ ᱠᱚᱨᱮ ᱱᱚᱣᱟ ᱱᱤᱞ ᱪᱟᱥ ᱦᱩᱭᱩᱜ ᱠᱟᱱ ᱛᱟᱦᱮᱸ ᱠᱟᱱᱟ᱾ ᱦᱮᱸ, ᱦᱮᱸ᱾ ᱟᱨ ᱱᱩᱭ ᱡᱟᱦᱟᱸᱭ ᱨᱟᱡᱟᱢ ᱞᱟᱹᱭ ᱠᱮᱫᱮᱭᱟ, ᱦᱮᱸ᱾ ᱱᱩᱭ ᱫᱚ ᱯᱩᱨᱟᱹ ᱜᱮ ᱦᱚᱲ ᱨᱮᱱ ᱜᱟᱛᱮ ᱥᱮ ᱢᱤᱫ ᱞᱮᱠᱟᱛᱮ ᱵᱟᱰᱟᱭᱚᱜ ᱠᱟᱱᱟ ᱡᱮ, ᱦᱮᱸ, ᱠᱟᱹᱞᱩ ᱢᱩᱨᱢᱩ ᱛᱟᱹᱠᱤᱱ ᱫᱚ ᱜᱟᱛᱮ ᱞᱮᱠᱟ ᱠᱤᱱ ᱛᱟᱦᱮᱸ ᱠᱟᱱᱟ᱾ ᱞᱮᱠᱟ ᱠᱤᱱ ᱛᱟᱦᱮᱸ ᱠᱟᱱᱟ᱾ ᱟᱨ ᱚᱱᱟ ᱤᱭᱟᱹᱛᱮ ᱡᱚᱛᱚᱣᱟᱜ ᱞᱮᱠᱟᱛᱮ ᱜᱚᱲᱚ ᱥᱚᱯᱚᱦᱚᱫ ᱨᱮ ᱛᱟᱦᱮᱸ ᱠᱟᱱᱟ᱾ ᱦᱮᱸ, ᱮᱠᱫᱚᱢ᱾ ᱦᱮᱸ, ᱟᱫᱚ ᱱᱚᱜᱼᱚᱭ ᱡᱮ ᱩᱱᱠᱤᱱ ᱜᱟᱛᱮ ᱢᱟᱠᱤᱱ ᱛᱟᱦᱮᱸ ᱠᱟᱱ ᱜᱮ, ᱦᱮᱸ, ᱚᱱᱟ ᱦᱤᱥᱟᱹᱵ ᱛᱮ ᱚᱠᱟ ᱞᱮᱠᱟ ᱨᱮ ᱱᱚᱜᱼᱚ ᱱᱚᱣᱟ ᱦᱩᱞ ᱫᱚ ᱛᱮᱭᱟᱨ ᱞᱮᱱᱟ? ᱦᱩᱞ ᱫᱚ ᱛᱮᱭᱟᱨ ᱞᱮᱱᱟ ᱱᱚᱣᱟ ᱦᱚᱛᱮᱡ ᱛᱮᱜᱮ, ᱡᱟᱦᱟᱸ ᱫᱚ ᱡᱚᱠᱷᱚᱱ ᱤᱝᱨᱮᱡᱽ ᱩᱱᱤ ᱠᱚ ᱥᱟᱵ ᱤᱫᱤᱭᱮ ᱠᱟᱱᱟ, ᱥᱟᱵ ᱤᱫᱤ ᱠᱮᱫᱮᱭᱟᱠᱚ, ᱦᱮᱸ ᱥᱮ? ᱤᱫᱤ ᱞᱮᱫᱮᱭᱟᱠᱚ ᱥᱟᱵ ᱠᱟᱛᱮ᱾ ᱟᱫᱚ ᱩᱱᱤ ᱪᱷᱟᱲᱟᱣ ᱞᱮᱠᱟᱛᱮ ᱠᱚ ᱢᱮᱱᱫᱟ, ᱴᱷᱤᱠ ᱟᱪᱷᱮ, ᱡᱟᱦᱟᱸ ᱵᱚᱱ ᱪᱷᱟᱲᱟᱣ ᱟᱹᱜᱩᱭᱟ ᱨᱟᱡᱟ, ᱦᱮᱸ, ᱩᱱ ᱡᱚᱠᱷᱚᱱ ᱪᱮᱞᱮᱧᱡᱽ ᱠᱚ ᱦᱟᱛᱟᱣ ᱠᱮᱫᱟ, ᱢᱮᱱᱫᱟ, ᱱᱚᱣᱟ ᱠᱷᱚᱱ ᱯᱨᱚᱡᱟ ᱮᱱᱛᱮ, ᱡᱮ ᱩᱱᱤ ᱵᱚᱱ ᱪᱷᱟᱲᱟᱣ ᱟᱹᱜᱩᱭᱮᱭᱟ, ᱪᱮᱫᱟᱜ ᱠᱚ ᱤᱫᱤᱭᱮᱭᱟ? ᱦᱮᱸ, ᱟᱫᱚ ᱚᱱᱟ ᱨᱮᱱᱟᱜ ᱡᱷᱩᱸᱠᱤ ᱜᱮ ᱛᱟᱦᱮᱸ ᱠᱟᱱᱟ ᱡᱮ ᱩᱱᱤ ᱪᱷᱟᱲᱟᱣ ᱨᱮᱭᱟᱜ ᱜᱮ ᱟᱥᱚᱞ ᱩᱫᱽᱫᱮᱥᱥᱚ᱾ ᱥᱟᱶᱛᱮ ᱟᱵᱚ ᱠᱚᱪᱞᱚᱱ ᱢᱟᱛᱚ ᱠᱚᱪᱞᱚᱱ ᱵᱚᱱ, ᱚᱱᱟ ᱵᱤᱨᱩᱫᱽ ᱨᱮᱵᱚᱱ ᱞᱟᱹᱲᱦᱟᱹᱭᱟ, ᱠᱤᱱᱛᱩ ᱩᱫᱽᱫᱮᱥᱥᱚ ᱫᱚ ᱛᱟᱦᱮᱸ ᱠᱟᱱᱟ ᱵᱟᱨᱭᱟ᱾ ᱟᱵᱚ ᱫᱚ ᱥᱟᱹᱫᱷᱤᱱ ᱨᱮᱵᱚᱱ ᱛᱟᱦᱮᱱᱟ, ᱟᱵᱚᱣᱟᱜ ᱫᱤᱥᱚᱢ ᱨᱮ ᱵᱟᱵᱚᱱ ᱨᱟᱡᱽ ᱦᱚᱪᱚ ᱟᱠᱚᱣᱟ ᱱᱩᱠᱩ ᱫᱚ᱾ 2 ᱱᱚᱢᱵᱚᱨ ᱠᱟᱛᱷᱟ ᱦᱩᱭᱩᱜ ᱠᱟᱱᱟ, ᱩᱱᱤ ᱡᱮ ᱤᱝᱨᱮᱡᱽ ᱠᱚ ᱛᱚᱞ ᱤᱫᱤᱭᱮ ᱠᱟᱱᱟ, ᱟᱠᱚᱨᱮᱱ ᱨᱟᱡᱟ, ᱵᱚᱸᱜᱟ ᱨᱟᱡᱟ ᱠᱚ ᱢᱮᱛᱟᱭ ᱠᱟᱱ ᱛᱟᱦᱮᱸᱫ, ᱟᱫᱚ ᱩᱱᱤ ᱦᱚᱸ ᱪᱷᱟᱲᱟᱣ ᱟᱨ ᱥᱟᱶᱛᱮ ᱟᱵᱚ ᱫᱚ ᱵᱟᱝᱵᱚᱱ ᱵᱟᱛᱟᱣᱟ ᱱᱩᱠᱩᱣᱟᱜ ᱫᱚ᱾ ᱚᱱᱟᱛᱮ ᱟᱭᱢᱟ ᱠᱚ ᱠᱚᱨᱟᱣ ᱞᱟᱜᱼᱟ, ᱡᱟᱦᱟᱸ ᱠᱚ ᱧᱮᱞᱚᱜ ᱠᱟᱱᱟ, ᱵᱟᱰᱟᱭᱚᱜ ᱠᱟᱱᱟ, ᱚᱱᱟ ᱠᱳᱨᱴ ᱠᱟᱹᱪᱷᱟᱹᱨᱤ ᱛᱟᱲᱟᱣ, ᱚᱱᱟ ᱡᱟᱦᱟᱸ ᱴᱟᱠᱟ ᱠᱚ ᱫᱚᱦᱚᱭᱮᱫ ᱛᱟᱦᱮᱸ, ᱚᱱᱟ ᱠᱚ ᱛᱤᱱᱟᱹᱜ ᱜᱟᱱ ᱞᱟᱠᱷ ᱴᱟᱠᱟ ᱠᱚ ᱪᱷᱤᱱᱟᱹᱣ ᱦᱟᱛᱟᱣ ᱞᱟᱜᱼᱟ᱾ ᱦᱳᱭ ᱡᱚᱠᱷᱚᱱ ᱟᱭᱢᱟ ᱠᱚ ᱟᱲᱟᱜ ᱞᱮᱫ ᱠᱚᱣᱟ, ᱩᱱᱠᱩ ᱤᱭᱟᱹ ᱠᱚ ᱡᱮᱞ ᱞᱮᱫ ᱠᱚᱣᱟ, ᱡᱚᱛᱚ ᱠᱚ ᱫᱟᱹᱲ ᱟᱫ ᱠᱚᱣᱟ, ᱮᱠᱫᱚᱢ ᱦᱮᱸ ᱥᱮ, ᱱᱚᱝᱠᱟ ᱠᱟᱛᱮ ᱮᱠᱫᱚᱢ ᱤᱝᱨᱮᱡᱽ ᱠᱚ ᱫᱟᱹᱲ ᱮᱫᱟ᱾ ᱛᱟᱯᱟᱢ ᱨᱮ ᱵᱟᱠᱚ ᱛᱤᱸᱜᱩᱱ ᱠᱟᱱᱟ᱾ ᱩᱱᱤ ᱩᱱ ᱡᱚᱠᱷᱟᱡ ᱫᱚ ᱚᱠᱚᱭᱴᱟᱜ ᱩᱱᱤ ᱠᱩᱲᱤ ᱦᱚᱯᱚᱱᱮ ᱛᱟᱦᱮᱸ ᱠᱟᱱ ᱫᱚ ᱤᱭᱟᱹ ᱫᱚ, ᱦᱤᱲᱤᱧ ᱠᱮᱫ ᱛᱟᱭ, ᱦᱮᱸ ᱥᱮ᱾ ᱟᱫᱚ ᱩᱱᱤ ᱢᱮᱛᱟ ᱠᱚ ᱠᱟᱱᱟ, "ᱟᱯᱮ ᱪᱮᱫ ᱯᱮ ᱠᱷᱚᱡᱽ ᱠᱟᱱᱟ? ᱟᱞᱮ ᱥᱟᱹᱫᱷᱤᱱ ᱵᱷᱟᱵᱛᱮ ᱵᱟᱧᱪᱟᱣ ᱞᱮ ᱠᱷᱚᱡᱽ ᱠᱟᱱᱟ, ᱥᱟᱹᱫᱷᱤᱱ ᱵᱷᱟᱵᱛᱮ ᱛᱟᱦᱮᱱ ᱞᱮ ᱥᱟᱱᱟᱧ ᱠᱟᱱᱟ᱾ ᱟᱞᱮ ᱫᱚ ᱚᱱᱠᱟ ᱯᱚᱨᱟᱫᱷᱤᱱ ᱫᱚ ᱵᱟᱞᱮ ᱛᱟᱦᱮᱱᱟ, ᱚᱱᱟ ᱜᱮᱞᱮ ᱠᱷᱚᱡᱽ ᱠᱟᱱᱟ᱾ ᱚᱱᱟᱛᱮ ᱟᱞᱮ ᱵᱟᱝᱞᱮ ᱵᱟᱛᱟᱣᱟ, ᱜᱚᱡ ᱞᱮᱢ, ᱜᱚᱡ ᱞᱮᱢ, ᱢᱟ ᱨᱮᱰᱤ ᱢᱮᱱᱟᱜ ᱞᱮᱭᱟ ᱯᱮ, ᱛᱮᱭᱟᱨᱚᱜ ᱠᱟᱱᱟ ᱯᱮ, ᱟᱯᱮ ᱜᱩᱞᱤ ᱪᱟᱞᱟᱣ ᱯᱮ, ᱠᱤᱱᱛᱩ ᱟᱞᱮ ᱵᱟᱞᱮ ᱵᱟᱛᱟᱣᱟ᱾" ᱛᱚᱠᱷᱚᱱ ᱠᱚ ᱧᱮᱞ ᱠᱮᱫᱟ ᱩᱱᱠᱩ ᱫᱚ ᱜᱚᱡ ᱠᱚ ᱞᱟᱜᱟᱜ, ᱛᱟᱦᱞᱮ ᱩᱯᱟᱹᱭ ᱵᱟᱹᱱᱩᱜᱼᱟ᱾ ᱛᱚᱠᱷᱚᱱ ᱵᱟᱹᱭ ᱵᱟᱹᱭ ᱛᱮᱠᱚ ᱥᱟᱦᱟ ᱞᱮᱱᱟ, 37 ᱫᱤᱱ ᱠᱚ ᱫᱟᱹᱲ ᱞᱟᱜᱼᱟ᱾ ᱚᱱᱟ ᱦᱚᱛᱮᱡ ᱛᱮ ᱤᱱᱟᱹᱜ ᱜᱟᱱ ᱜᱮ ᱠᱟᱹᱴᱤᱡ ᱵᱟᱲᱟᱭ ᱦᱮᱱᱟᱜᱼᱟ᱾ ᱚᱱᱟ 37 ᱫᱤᱱ ᱥᱟᱹᱫᱷᱤᱱ ᱵᱷᱟᱵᱮ ᱠᱚ ᱛᱟᱦᱮᱸ ᱠᱟᱱᱟ᱾ ᱮᱠᱫᱚᱢ᱾ ᱱᱚᱸᱰᱮ ᱠᱷᱚᱱ ᱢᱟᱱᱮ ᱤᱝᱨᱮᱡᱽ ᱢᱩᱠᱛᱚ ᱢᱟᱱᱵᱷᱩᱢ ᱰᱤᱥᱴᱨᱤᱠᱴ, ᱡᱟᱦᱟᱸ ᱫᱚ ᱢᱟᱱᱵᱷᱩᱢ ᱩᱱ ᱫᱚ ᱛᱟᱦᱮᱸ ᱠᱟᱱᱟ, ᱧᱩᱛᱩᱢ ᱤᱭᱟᱹ ᱠᱟᱱᱟ᱾ ᱱᱚᱜᱼᱚᱭ ᱡᱮ ᱟᱯᱮ ᱠᱚᱣᱟᱜ ᱱᱟᱜᱟᱢ, ᱢᱟᱱᱮ ᱦᱩᱞᱜᱟᱹᱨᱤᱭᱟᱹ ᱱᱩᱭ ᱠᱷᱮᱞᱩ ᱢᱩᱨᱢᱩᱣᱟᱜ ᱱᱟᱜᱟᱢ ᱵᱳᱭ ᱠᱚᱨᱮ ᱚᱞ ᱢᱮᱱᱟᱜᱼᱟ, ᱱᱚᱣᱟ ᱛᱤᱱᱟᱹᱜ ᱜᱟᱱᱮᱢ ᱵᱟᱰᱟᱭᱟ? ᱦᱮᱸ, ᱟᱫᱚ ᱱᱚᱰᱮ ᱠᱟᱱᱟ, ᱚᱱᱟ ᱤᱫᱤ ᱠᱟᱛᱮ ᱫᱚ ᱤᱧ ᱫᱚ ᱱᱟᱜ ᱴᱷᱤᱠ ᱴᱷᱟᱠ ᱵᱟᱹᱧ ᱵᱟᱲᱟᱭᱟ, ᱦᱮᱸ ᱥᱮ᱾ ᱟᱨ ᱚᱱᱟ ᱠᱚ ᱦᱟᱸᱜ ᱵᱟᱹᱵᱩ ᱛᱟᱠᱚ ᱩᱱᱠᱩ ᱯᱟᱸᱡᱟ ᱯᱟᱸᱡᱟ ᱛᱮᱠᱚ ᱧᱟᱢ ᱠᱮᱫᱟ, ᱥᱟᱹᱨᱤᱜᱮ ᱚᱞ ᱵᱤᱞ ᱨᱮᱠᱚ ᱧᱮᱞ ᱮᱫᱟ᱾ ᱮᱵᱚᱝ ᱱᱚᱰᱮ ᱫᱚ ᱢᱤᱫᱴᱮᱱ ᱠᱟᱛᱷᱟ, ᱡᱚᱠᱷᱚᱱ ᱱᱚᱰᱮ ᱱᱤᱞᱢᱚᱱᱤ ᱥᱤᱝ ᱨᱮ ᱢᱤᱫᱴᱮᱱ ᱩᱛᱥᱚᱵ ᱦᱩᱭᱩᱜ ᱠᱟᱱ ᱛᱟᱦᱮᱸᱱᱟ, ᱢᱮᱱᱠᱷᱟᱱ ᱨᱟᱡᱽ ᱨᱟᱯᱟᱡᱽ ᱫᱚᱠᱚ ᱵᱟᱲᱟᱭᱟ, ᱦᱮᱸ ᱥᱮ? ᱛᱤᱱᱟᱹᱜ ᱥᱟᱞ ᱠᱷᱚᱱᱟᱜ ᱴᱷᱤᱠ ᱵᱟᱹᱧ ᱫᱤᱥᱟᱹᱭᱮᱫᱟ᱾ ᱛᱚᱠᱷᱚᱱ ᱠᱤᱱᱛᱩ ᱩᱱᱠᱩ ᱦᱮᱡ ᱠᱟᱛᱮ ᱠᱚ ᱢᱮᱱᱫᱟ, ᱯᱚᱛᱟᱠᱟ ᱠᱚ ᱩᱛᱛᱳᱞᱚᱱᱟ ᱟᱹᱫᱤᱵᱟᱹᱥᱤ ᱥᱟᱱᱛᱟᱲ ᱠᱚ, ᱦᱮᱸ ᱥᱮ? ᱟᱫᱚ ᱩᱱᱟᱹᱜ ᱢᱟᱨᱟᱝ ᱢᱮᱞᱟ ᱦᱩᱭᱩᱜ ᱠᱟᱱᱟ, ᱞᱟᱹᱴᱩ ᱞᱟᱹᱴᱩ ᱨᱟᱡᱽ ᱨᱟᱯᱟᱡᱽ ᱠᱚ ᱥᱮᱴᱮᱨ ᱠᱟᱱᱟ, ᱚᱛᱷᱚᱪᱚ ᱥᱟᱱᱛᱟᱲ ᱠᱚ ᱫᱚᱨᱠᱟᱨᱚᱜ ᱠᱟᱱᱟ, ᱠᱤᱱᱛᱩ ᱩᱱᱠᱩ ᱫᱚᱠᱚ ᱵᱟᱲᱟᱭᱟ ᱡᱮ ᱟᱹᱫᱤᱵᱟᱹᱥᱤ ᱠᱚ ᱥᱮ ᱥᱟᱱᱛᱟᱲ ᱠᱚᱜᱮ ᱱᱩᱭ ᱨᱮᱱ ᱯᱨᱚᱡᱟ ᱠᱚ ᱛᱟᱦᱮᱸ ᱠᱟᱱᱟ ᱮᱠᱪᱩᱭᱮᱞᱤ, ᱮᱵᱚᱝ ᱱᱩᱭ ᱠᱚ ᱵᱟᱧᱪᱟᱣ ᱞᱮᱫᱮᱭᱟ᱾ ᱚᱱᱟ ᱠᱟᱛᱷᱟ ᱩᱭᱦᱟᱹᱨ ᱛᱮ ᱩᱱ ᱡᱚᱠᱷᱚᱱ ᱡᱟᱦᱟᱸ ᱫᱚ ᱠᱷᱮᱞᱩ ᱢᱩᱨᱢᱩ ᱢᱮᱱᱮ, ᱟᱫᱚ ᱜᱚᱲᱚᱢ ᱟᱠᱚ ᱠᱚ ᱥᱮ, ᱟᱫᱚ ᱤᱧ ᱢᱟᱨᱟᱝᱵᱟ ᱱᱤᱡᱮ, ᱩᱱᱤ ᱫᱚ ᱠᱷᱮᱞᱩ ᱢᱩᱨᱢᱩ, ᱟᱡ ᱜᱚᱲᱚᱢ ᱛᱮᱫᱟᱜ ᱧᱩᱛᱩᱢ ᱠᱷᱮᱞᱩ ᱢᱩᱨᱢᱩ᱾ ᱛᱚᱠᱷᱚᱱ ᱤᱫᱤ ᱞᱮᱫᱮᱭᱟᱠᱚ, ᱯᱚᱛᱟᱠᱟ ᱠᱚ ᱩᱛᱛᱳᱞ ᱦᱚᱪᱚ ᱞᱮᱫᱮ, ᱢᱟᱱᱮ ᱩᱛᱛᱳᱞᱚᱱ ᱞᱮᱫᱟᱭ ᱠᱷᱮᱞᱩ ᱢᱩᱨᱢᱩ᱾ ᱚᱱᱟᱛᱮ ᱟᱭᱢᱟ ᱦᱚᱲ ᱠᱚ ᱟᱸᱫᱷᱟᱣ ᱠᱟᱱᱟ᱾ ᱢᱮᱱᱫᱟ, "ᱦᱳ, ᱟᱢᱟᱜ ᱠᱷᱮᱞᱩ ᱢᱩᱨᱢᱩ 1855 ᱨᱮᱭᱟᱜ ᱠᱟᱛᱷᱟ ᱪᱷᱟᱯᱛᱟᱱ ᱨᱮ ᱪᱮᱫᱟᱜ ᱦᱤᱡᱩᱜ ᱠᱟᱱᱟ?" ᱚᱱᱠᱟᱱᱟᱜ ᱠᱚᱠᱚ ᱨᱮᱯᱮᱡ ᱵᱟᱲᱟᱜ ᱠᱟᱱ ᱜᱮᱭᱟ᱾ ᱠᱤᱱᱛᱩ ᱟᱫᱚ ᱩᱱᱤ ᱫᱚ ᱵᱟᱝ ᱠᱟᱱᱟ, ᱟᱡ ᱵᱟᱹᱯᱩ ᱠᱟᱱᱟᱭ ᱟᱥᱚᱞ ᱫᱚ᱾ ᱟᱫᱚ ᱟᱵᱚ ᱫᱚᱵᱚᱱ ᱜᱚᱲᱚᱢ ᱟᱠᱚ ᱜᱮᱭᱟ ᱥᱮ, ᱦᱮᱸ, ᱫᱟᱫᱩ, ᱫᱟᱫᱩ, ᱟᱫᱚ ᱟᱡ ᱫᱟᱫᱩ ᱚᱱᱟ ᱫᱚᱭ ᱠᱚᱨᱟᱣ ᱞᱟᱜᱼᱟ᱾ ᱟᱫᱚ ᱚᱸᱰᱮ ᱠᱷᱚᱡ ᱜᱮ ᱵᱟᱰᱟᱭ ᱧᱟᱢᱚᱜ ᱠᱟᱱᱟ ᱪᱮᱫᱟᱜ ᱩᱱᱠᱩ ᱨᱟᱡᱽ ᱨᱟᱯᱟᱡᱽ ᱠᱚ ᱦᱚᱲ ᱛᱮᱦᱮᱧ ᱟᱹᱫᱤᱵᱟᱹᱥᱤ ᱠᱚ ᱠᱚᱭᱮᱫ ᱠᱚᱣᱟ ᱡᱮ ᱩᱱᱠᱩ ᱜᱮ ᱟᱹᱜᱩ ᱠᱟᱛᱮ ᱠᱚ ᱯᱚᱛᱟᱠᱟ ᱠᱚ ᱩᱛᱛᱳᱞᱚᱱᱟ ᱩᱱ ᱢᱟᱨᱟᱝ ᱢᱮᱞᱟ ᱨᱮ᱾ ᱱᱚᱣᱟ ᱠᱚ ᱯᱨᱚᱢᱟᱱᱚᱜ ᱠᱟᱱᱟ, ᱩᱱᱠᱩ ᱫᱚ ᱵᱷᱟᱹᱜᱤ ᱵᱷᱟᱵ ᱛᱮᱠᱚ ᱵᱟᱲᱟᱭᱮᱫ ᱛᱟᱦᱮᱸᱫ ᱥᱮᱠᱚ ᱵᱟᱲᱟᱭᱟ᱾ ᱩᱱᱠᱩ ᱫᱚ ᱵᱟᱵᱚᱱ ᱵᱟᱲᱟᱭᱟ, ᱛᱚᱵᱮ ᱛᱚᱠᱚ ᱦᱚᱦᱚ ᱟᱠᱚ ᱠᱟᱱᱟ᱾ ᱢᱟᱨᱟᱝ ᱢᱮᱞᱟ ᱦᱩᱭᱩᱜ ᱠᱟᱱᱟ, ᱩᱱᱟᱹᱜ ᱯᱷᱟᱱᱥᱮᱱ ᱦᱩᱭᱩᱜ ᱠᱟᱱᱟ, ᱛᱮᱦᱮᱧ ᱟᱹᱫᱤᱵᱟᱹᱥᱤ ᱪᱮᱫ ᱩᱱᱤ ᱯᱚᱛᱟᱠᱟᱭ ᱩᱛᱛᱳᱞᱚᱱᱟ᱾ ᱛᱚᱠᱷᱚᱱ ᱤᱧ ᱢᱟᱨᱟᱝᱵᱟ ᱠᱷᱤᱞᱩ ᱢᱩᱨᱢᱩ ᱜᱮ ᱯᱚᱛᱟᱠᱟᱭ ᱩᱛᱛᱳᱞᱚᱱ ᱞᱟᱜᱼᱟ᱾ ᱦᱮᱸ ᱥᱮ? ᱟᱫᱚ ᱚᱸᱰᱮ ᱜᱮ ᱵᱩᱡᱩᱜ ᱠᱟᱱᱟ, ᱛᱚ ᱨᱟᱡᱽ ᱡᱟᱯᱟᱡ ᱠᱚ ᱵᱟᱲᱟᱭᱮᱫ ᱛᱟᱦᱮᱱᱟ ᱡᱮ ᱟᱥᱚᱞ ᱯᱨᱚᱡᱟ ᱫᱚ ᱠᱟᱱᱟ ᱠᱚ ᱟᱹᱫᱤᱵᱟᱹᱥᱤ ᱥᱮ ᱥᱟᱱᱛᱟᱲ ᱠᱚ ᱠᱟᱱᱟ ᱠᱚ᱾ ᱛᱟᱦᱞᱮ ᱚᱸᱰᱮ ᱠᱷᱚᱱ ᱵᱩᱡᱩᱜ ᱠᱟᱱᱟ ᱩᱱᱠᱩ ᱠᱚ ᱪᱮᱫᱟᱜ ᱟᱨ ᱮᱴᱟᱜ ᱵᱟᱠᱚ ᱩᱛᱛᱳᱞᱚᱱ ᱫᱟᱲᱮᱭᱟᱜ ᱠᱮᱭᱟ, ᱵᱷᱟᱞᱮ ᱵᱷᱟᱞᱮ ᱦᱚᱲ ᱢᱮᱱᱟᱜ ᱠᱚᱣᱟ, ᱠᱤᱱᱛᱩ ᱵᱟᱝ, ᱥᱟᱱᱛᱟᱲ ᱜᱮ ᱪᱮᱫ᱾ ᱚᱱᱟᱨᱮ ᱵᱩᱡᱩᱜ ᱠᱟᱱᱟ ᱡᱮ ᱚᱛᱚᱯᱚᱛᱚ ᱵᱷᱟᱵᱽᱛᱮ ᱱᱤᱨᱢᱚᱞᱤ ᱥᱤᱝ ᱫᱚ ᱥᱚᱢᱯᱚᱨᱠᱚ ᱛᱟᱦᱮᱸ ᱠᱟᱱᱟ ᱯᱚᱧᱪᱚᱜᱚᱲ ᱨᱟᱡᱽ ᱡᱟᱦᱟᱸᱭ, ᱮᱵᱚᱝ ᱩᱱᱤ ᱫᱟᱲᱮ ᱮᱢᱟᱫ ᱠᱚ ᱛᱟᱦᱮᱱᱟ, ᱮᱵᱚᱝ ᱩᱱᱠᱩ ᱞᱟᱹᱲᱦᱟᱹᱭ ᱨᱮᱭᱟᱜ ᱜᱚᱲᱚᱭ ᱮᱢᱟᱫ ᱠᱚ ᱛᱟᱦᱮᱸ ᱠᱟᱱᱟ, ᱥᱟᱦᱚᱥ ᱮᱢᱟᱫ ᱠᱚ ᱛᱟᱦᱮᱸᱫ, ᱟᱨ ᱠᱚ ᱞᱟᱹᱲᱦᱟᱹᱭ ᱞᱟᱜᱼᱟ᱾ ᱯᱩᱛᱷᱤ ᱯᱟᱛᱷᱟᱢ ᱨᱮᱢᱟ ᱟᱹᱰᱤ ᱠᱚᱢ ᱜᱮ ᱯᱟᱥᱮᱡ ᱠᱷᱟᱱ ᱚᱞ ᱢᱮᱱᱟᱜᱼᱟ᱾ ᱟᱢ ᱱᱚᱜᱼᱚᱭ ᱡᱟᱦᱟᱸ ᱠᱚᱢ ᱞᱟᱹᱭ ᱠᱮᱫ, ᱱᱚᱣᱟ ᱫᱚ ᱢᱟᱱᱮ ᱟᱢᱨᱮᱱ, ᱢᱟᱱᱮ ᱟᱢ ᱵᱟᱵᱟ, ᱫᱟᱫᱩ, ᱢᱟᱱᱮ ᱦᱟᱯᱲᱟᱢ ᱠᱷᱚᱱ ᱦᱟᱯᱲᱟᱢ ᱱᱚᱣᱟ ᱫᱚ ᱞᱟᱹᱭ ᱟᱹᱜᱩ ᱠᱟᱛᱷᱟ ᱞᱮᱠᱟᱛᱮ ᱟᱢᱮᱢ ᱞᱟᱹᱭᱮᱫ ᱠᱟᱱᱟ᱾ ᱦᱮᱸ, ᱟᱫᱚ ᱩᱱᱠᱩ ᱥᱟᱶ ᱨᱚᱯᱚᱲ ᱟᱠᱟᱱᱟ, ᱜᱟᱞᱢᱟᱨᱟᱣ ᱠᱟᱹᱫᱟᱹᱧ᱾ ᱟᱫᱚ ᱱᱤᱛᱚᱜ ᱵᱟᱹᱱᱩᱜ ᱠᱚᱣᱟ ᱩᱱᱠᱩ ᱫᱚ᱾ ᱦᱳᱭ, ᱦᱳᱭ᱾ ᱠᱟᱹᱴᱤᱡ ᱠᱩᱞᱤ ᱠᱚ ᱦᱩᱭ ᱠᱚᱜ ᱜᱮᱭᱟ᱾ ᱱᱤᱛᱚᱜ ᱱᱚᱣᱟ ᱟᱯᱮ ᱱᱚᱣᱟ ᱦᱩᱞᱜᱟᱹᱨᱤᱭᱟᱹ ᱜᱷᱟᱨᱚᱸᱡᱽ ᱨᱮ ᱡᱚᱛᱚ ᱠᱷᱚᱱ ᱩᱢᱮᱨ ᱨᱮᱫᱚ ᱚᱠᱚᱭ ᱦᱮᱱᱟᱜ ᱠᱚᱣᱟ? ᱦᱮᱸ? ᱡᱚᱛᱚ ᱠᱷᱚᱱ ᱡᱟᱹᱥᱛᱤ ᱩᱢᱮᱨᱟᱱ ᱠᱚ? ᱡᱟᱹᱥᱛᱤ ᱩᱢᱮᱨᱟᱱ ᱠᱚᱫᱚ ᱢᱤᱫ ᱵᱟᱨ ᱦᱮᱱᱟᱜ ᱠᱚᱣᱟ, ᱵᱟᱹᱠᱤ ᱢᱟᱠᱚ ᱵᱤᱫᱟᱹᱭ ᱠᱚ ᱦᱟᱛᱟᱣ ᱟᱠᱟᱫ᱾ ᱟᱫᱚ ᱡᱟᱠ ᱢᱤᱫ ᱵᱟᱨ ᱦᱮᱱᱟᱜ ᱠᱚ ᱨᱮᱦᱚᱸ ᱩᱱᱠᱩ ᱫᱚ ᱵᱟᱝ ᱠᱚ ᱞᱟᱹᱭ ᱫᱟᱲᱮᱭᱟᱜᱼᱟ ᱱᱚᱝᱠᱟᱱᱟᱜ ᱠᱟᱛᱷᱟ ᱠᱚᱫᱚ, ᱱᱚᱝᱠᱟᱱᱟᱜ ᱠᱟᱹᱦᱱᱤ ᱨᱮᱫᱚ ᱵᱟᱝ ᱠᱚ ᱫᱟᱲᱮᱭᱟᱜᱼᱟ, ᱦᱮᱸ ᱥᱮ? ᱢᱮᱱᱟᱜ ᱠᱚ ᱨᱮᱦᱚᱸ, ᱠᱟᱨᱚᱱ ᱚᱱᱟ ᱜᱟᱱ ᱢᱟᱱᱮ ᱚᱵᱷᱤᱜᱽᱜᱚᱛᱟ ᱠᱚᱫᱚ ᱢᱟᱱᱮ ᱵᱟᱹᱱᱩᱜ ᱩᱱᱠᱩ ᱛᱟᱠᱚᱣᱟ᱾ ᱫᱚ ᱚᱠᱟ ᱯᱤᱲᱦᱤ ᱨᱮᱱ ᱠᱚ ᱯᱟᱲᱟᱜ ᱠᱟᱱᱟ? ᱯᱤᱲᱦᱤ ᱢᱮᱱ ᱛᱮᱫᱚ ᱱᱚᱰᱮ ᱫᱚ ᱦᱟᱸᱜ ᱪᱮᱫ ᱤᱧ ᱢᱮᱱᱟ, ᱢᱟᱱᱮ ᱱᱤᱭᱟᱹᱴᱟᱜ ᱞᱟᱦᱟ ᱨᱮᱱ ᱢᱤᱫᱴᱤᱡ ᱯᱤᱲᱦᱤ ᱪᱟᱞᱟᱜ ᱠᱟᱱᱟ ᱛᱚ ᱱᱤᱝᱠᱟᱱ ᱦᱚᱲᱟᱜ, ᱛᱚ ᱚᱱᱟ ᱞᱟᱦᱟ ᱨᱮᱱ ᱠᱟᱱᱟ ᱠᱚ᱾ ᱟᱪᱪᱷᱟ᱾ ᱦᱮᱸ ᱥᱮ? ᱦᱮᱸ᱾ ᱟᱫᱚ ᱱᱚᱜᱼᱚᱭ ᱱᱤᱛᱚᱜ ᱱᱚᱜᱼᱚᱭ ᱡᱟᱣ ᱥᱮᱨᱢᱟ ᱜᱮ ᱠᱚᱭᱮᱠ ᱥᱮᱨᱢᱟ ᱠᱷᱚᱱ ᱦᱩᱭᱩᱜ ᱠᱟᱱᱟ ᱱᱚᱰᱮ ᱚᱱᱟ ᱫᱤᱱᱤᱥᱟᱹᱭ ᱢᱟᱦᱟ ᱥᱮ ᱩᱱᱩᱭᱦᱟᱹᱨ ᱢᱟᱦᱟ᱾ ᱦᱮᱸ, ᱦᱮᱸ᱾ ᱛᱚ ᱛᱤᱱᱟᱹᱜ ᱡᱟᱭᱜᱟ ᱨᱮᱱ ᱦᱚᱲ ᱠᱚ ᱦᱤᱡᱩᱜ ᱠᱟᱱᱟ ᱟᱨ ᱟᱯᱮ ᱱᱚᱣᱟ ᱦᱩᱞᱜᱟᱹᱨᱤᱭᱟᱹ ᱜᱷᱟᱨᱚᱸᱡᱽ ᱨᱮᱱ ᱠᱚ ᱥᱚᱸᱜᱮ ᱛᱤᱱᱟᱹᱜ ᱦᱚᱲ ᱠᱚ ᱜᱟᱞᱢᱟᱨᱟᱣ ᱠᱟᱱᱟ ᱟᱨ ᱪᱮᱫ ᱞᱮᱠᱟ ᱟᱯᱮ ᱯᱮ ᱵᱩᱡᱮᱫ ᱠᱟᱱᱟ? ᱟᱫᱚ ᱠᱟᱛᱷᱟ ᱦᱩᱭᱩᱜ ᱠᱟᱱᱟ ᱱᱚᱰᱮ, ᱮᱠᱷᱚᱱ ᱱᱮᱥ ᱦᱩᱭᱩᱜ ᱠᱟᱱᱟ, ᱯᱮ ᱥᱮᱨᱢᱟ ᱦᱩᱭᱩᱜ ᱠᱟᱱᱟ᱾ ᱛᱚ ᱯᱨᱚᱛᱷᱚᱢ ᱵᱚᱪᱷᱚᱨ ᱡᱟᱦᱟᱸ ᱦᱩᱭ ᱞᱮᱱᱟ, ᱛᱚ ᱡᱟᱦᱟᱸ ᱫᱚ ᱟᱹᱰᱤ ᱜᱟᱱ ᱦᱚᱲ ᱠᱚ ᱡᱟᱣᱨᱟ ᱞᱮᱱᱟ, ᱟᱹᱰᱤ ᱜᱟᱱ ᱦᱚᱲ ᱠᱚ ᱦᱮᱡ ᱠᱟᱱᱟ, ᱦᱮᱸ ᱥᱮ? ᱟᱫᱚ ᱢᱤᱫᱴᱮᱱ ᱥᱤᱥᱴᱮᱢ ᱡᱟᱦᱟᱸ ᱛᱟᱦᱮᱸ ᱠᱟᱱᱟ, ᱪᱮᱫ ᱞᱮᱠᱟ ᱛᱮᱵᱚᱱ ᱢᱟᱱᱟᱣᱟ, ᱛᱚ ᱟᱹᱰᱤ ᱡᱩᱫᱟᱹ ᱜᱮ ᱢᱟᱱᱟᱣ ᱞᱮᱱᱟ᱾ ᱮᱵᱚᱝ ᱪᱟᱞᱟᱣᱮᱱ ᱥᱮᱨᱢᱟ, ᱫᱚᱥᱨᱟ ᱥᱮᱨᱢᱟ, ᱦᱮᱸ, ᱡᱟᱦᱟᱸ ᱠᱚ ᱢᱟᱱᱟᱣ ᱞᱮᱱᱟ, ᱠᱟᱛᱷᱟ ᱦᱩᱭᱩᱜ ᱠᱟᱱᱟ, ᱢᱟᱱᱮ ᱨᱮᱞᱤ ᱠᱟᱛᱷᱟ, ᱢᱟᱱᱮ ᱦᱩᱲᱟᱹ ᱠᱷᱚᱱᱟᱜ ᱱᱚᱰᱮ ᱦᱟᱹᱵᱤᱡ ᱨᱮᱞᱤ ᱠᱟᱛᱮ, ᱢᱟᱱᱮ ᱫᱚᱢᱮᱞ ᱫᱚᱢᱮᱞ ᱟᱛᱮ ᱦᱚᱲ ᱠᱚ ᱥᱮᱴᱮᱨ ᱞᱮᱱᱟ᱾ ᱟᱹᱰᱤ ᱪᱮᱴᱷᱟ, ᱟᱹᱰᱤ ᱢᱚᱡᱽ᱾ ᱟᱭᱢᱟ ᱦᱚᱲ ᱜᱮ ᱚᱱᱠᱟ ᱠᱟᱹᱢᱤ ᱨᱮ ᱯᱟᱲᱟᱜ ᱠᱟᱱᱟ ᱥᱮ, ᱚᱱᱟᱛᱮ ᱚᱱᱮᱠ ᱦᱚᱲ ᱵᱟᱝ ᱠᱚ ᱦᱮᱡ ᱫᱟᱲᱮᱭᱟᱜ ᱠᱟᱱᱟ᱾ ᱟᱹᱰᱤ ᱪᱮᱴᱷᱟ, ᱟᱹᱰᱤ ᱢᱚᱡᱽ᱾ ᱟᱨ ᱱᱮᱥ ᱫᱚ ᱱᱟᱜ ᱱᱚᱜᱼᱚᱭ ᱫᱟᱜ ᱠᱮᱫᱟᱭ ᱜᱩᱨᱩᱢ ᱜᱩᱨᱩᱢ ᱦᱟᱸᱜ, ᱟᱫᱚ ᱚᱱᱟ ᱛᱟᱞᱟ ᱨᱮᱦᱚᱸ ᱪᱮᱥᱴᱟ ᱦᱩᱭᱩᱜ ᱠᱟᱱᱟ ᱡᱮ ᱡᱟᱦᱟᱸ ᱞᱮᱠᱟ ᱛᱮᱜᱮ ᱵᱷᱟᱜᱮ ᱛᱮᱵᱚᱱ ᱠᱚᱨᱟᱣᱟ, ᱦᱮᱸ ᱥᱮ᱾ ᱚᱱᱟᱜᱮ ᱦᱟᱸᱜ ᱠᱩᱨᱩᱢᱩᱴᱩ ᱛᱮᱦᱮᱧ ᱠᱷᱚᱱᱟᱜ ᱠᱟᱹᱢᱤ ᱠᱚ ᱮᱦᱚᱵ ᱠᱟᱜᱼᱟ ᱵᱟᱹᱵᱩ ᱛᱟᱠᱚ, ᱯᱮᱱᱰᱮᱞ ᱯᱷᱮᱱᱰᱮᱞ ᱠᱚ ᱵᱮᱱᱟᱣᱮᱫ ᱠᱚᱣᱟ᱾ ᱟᱫᱚ ᱚᱱᱟ ᱦᱩᱲᱩ ᱠᱚᱵᱚᱱ ᱨᱚᱦᱚᱭᱮᱫ ᱛᱮ ᱦᱚᱭᱛᱳ ᱫᱚᱢᱮ ᱦᱚᱲ ᱵᱟᱠᱚ ᱦᱮᱡ ᱫᱟᱲᱮᱭᱟᱜᱼᱟ, ᱠᱤᱱᱛᱩ ᱡᱟᱦᱟᱸᱭ ᱠᱚᱵᱚᱱ ᱦᱤᱡᱩᱜᱼᱟ ᱩᱱᱠᱩ ᱛᱮᱜᱮ ᱟᱹᱰᱤ ᱢᱚᱡᱽ ᱛᱮᱵᱚᱱ ᱠᱟᱹᱢᱤ ᱯᱟᱨᱚᱢᱟ, ᱱᱚᱝᱠᱟᱱᱟᱜ ᱠᱩᱠᱢᱩ ᱫᱚᱦᱚ ᱦᱩᱭ ᱠᱟᱱᱟ᱾ ᱱᱚᱜᱼᱚᱭ ᱫᱤᱱᱤᱥᱟᱹᱭ ᱢᱟᱦᱟ ᱥᱮ ᱩᱱᱩᱭᱦᱟᱹᱨ ᱢᱟᱦᱟ ᱨᱮᱠᱚ ᱦᱤᱡᱩᱜ ᱠᱟᱱᱟ, ᱟᱭᱢᱟ ᱦᱚᱲ ᱜᱮ ᱟᱹᱰᱤ ᱟᱭᱢᱟ ᱡᱟᱭᱜᱟ ᱨᱮᱱ ᱠᱚ ᱦᱤᱡᱩᱜ ᱠᱟᱱᱟ᱾ ᱟᱯᱮ ᱠᱚ ᱥᱚᱸᱜᱮ ᱧᱟᱯᱟᱢ ᱠᱟᱱ ᱜᱮᱭᱟ ᱠᱚ? ᱦᱮᱸ, ᱧᱟᱯᱟᱢ ᱠᱟᱛᱮ ᱠᱩᱞᱤ ᱨᱚᱯᱚᱲ, ᱱᱚᱜᱼᱚᱭ ᱡᱮ ᱱᱤᱛᱚᱜ ᱱᱟᱦᱟᱜ ᱵᱚᱱ, ᱱᱚᱜᱼᱚᱭ ᱵᱚᱱ ᱜᱟᱞᱢᱟᱨᱟᱜ ᱠᱟᱱᱟ, ᱚᱱᱠᱟ ᱜᱮ ᱠᱩᱞᱤ ᱠᱟᱱᱟ ᱠᱚ, ᱞᱟᱹᱞᱟᱹᱭ, ᱢᱟᱱᱮ ᱢᱮᱱ ᱫᱟᱠᱚ, ᱠᱟᱹᱴᱤᱡ ᱠᱷᱳᱡᱽ ᱠᱚ ᱦᱟᱛᱟᱣ ᱮᱫᱟ ᱡᱮ ᱪᱮᱫ ᱠᱟᱱᱟ ᱵᱮᱯᱟᱨ, ᱪᱮᱫ ᱞᱮᱠᱟᱱᱟᱜ ᱠᱟᱱᱟ, ᱠᱷᱮᱞᱳᱰ ᱫᱚ ᱚᱠᱚᱭ ᱚᱠᱟ ᱞᱮᱠᱟᱱᱤᱡ, ᱪᱮᱫ ᱠᱚᱭ ᱪᱮᱠᱟ ᱞᱟᱜᱼᱟ, ᱱᱚᱣᱟ ᱫᱚᱠᱚ ᱦᱟᱛᱟᱣᱮᱫ ᱜᱮᱭᱟ ᱠᱷᱚᱵᱚᱨ ᱠᱚᱫᱚ᱾ ᱟᱪᱪᱷᱟ, ᱚᱱᱟ ᱫᱤᱱ ᱪᱷᱟᱰᱟ ᱠᱟᱛᱮᱫ ᱦᱚᱸ, ᱡᱮᱞᱮᱠᱟ ᱢᱟᱱᱮ ᱱᱚᱣᱟ ᱡᱟᱣ ᱥᱮᱨᱢᱟ ᱜᱮ 5 ᱟᱜᱚᱥᱴ ᱫᱚ ᱟᱯᱮ ᱯᱮ ᱢᱟᱱᱟᱣ, ᱫᱤᱥᱟᱹᱭᱮᱫ ᱠᱟᱱᱟ, ᱚᱱᱟ ᱠᱚ ᱫᱤᱱᱤᱥᱟᱹᱭ ᱢᱟᱦᱟ ᱯᱮ ᱢᱟᱱᱟᱣᱮᱫ ᱠᱟᱱᱟ᱾ ᱦᱮᱸ, ᱦᱮᱸ᱾ ᱚᱱᱟ 5 ᱟᱜᱚᱥᱴ ᱪᱷᱟᱰᱟ ᱠᱟᱛᱮᱫ, ᱦᱮᱸ, ᱵᱚᱪᱷᱚᱨ ᱨᱮᱭᱟᱜ ᱮᱴᱟᱜ ᱮᱴᱟᱜ ᱫᱤᱱ ᱠᱚ, ᱦᱳᱭ, ᱚᱱᱟ ᱠᱚ ᱫᱤᱱ ᱠᱚᱨᱮ ᱱᱚᱝᱠᱟ ᱠᱷᱳᱡᱽ ᱛᱚᱞᱟᱥ ᱞᱟᱹᱜᱤᱫ ᱥᱮ ᱵᱟᱰᱟᱭ ᱡᱚᱝ ᱞᱟᱹᱜᱤᱫ ᱠᱚ ᱦᱤᱡᱩᱜ ᱠᱟᱱᱟ ᱱᱚᱝᱠᱟ? ᱦᱮᱸ, ᱦᱮᱡ ᱟᱠᱟᱱ ᱠᱚ, ᱢᱤᱫ ᱵᱟᱨ ᱡᱟᱭᱜᱟ ᱠᱷᱚᱱ ᱦᱮᱡ ᱟᱠᱟᱱᱟ ᱠᱚ, ᱟᱫᱚ ᱚᱱᱠᱟ ᱠᱚ ᱠᱷᱳᱡᱽ ᱠᱷᱚᱵᱚᱨ ᱠᱚ ᱚᱱᱠᱟ ᱠᱚ ᱛᱩᱱᱠᱷᱤᱭᱮᱫᱟ, ᱦᱮᱸ, ᱡᱮ ᱢᱟᱱᱮ 5 ᱟᱜᱚᱥᱴ ᱨᱮᱜᱮ ᱦᱮᱡ ᱟᱠᱟᱱ ᱚᱱᱠᱟ ᱫᱚ ᱵᱟᱝ, ᱮᱢᱱᱤ ᱫᱤᱱ ᱦᱚᱸ ᱠᱚ ᱦᱤᱡᱩᱜ ᱠᱟᱱ ᱜᱮᱭᱟ᱾ ᱦᱮᱸ, ᱠᱷᱚᱵᱚᱨ ᱠᱚᱠᱚ ᱦᱟᱛᱟᱣ ᱮᱫᱟ, ᱵᱟᱥᱛᱚᱵ ᱡᱤᱱᱤᱥ ᱪᱮᱫ ᱠᱟᱱᱟ ᱪᱮᱫ ᱵᱟᱝ, ᱚᱱᱟ ᱠᱚ ᱠᱩᱞᱤ ᱠᱩᱯᱩᱞᱤ ᱠᱟᱛᱮ ᱠᱚ ᱦᱤᱡᱩᱜ ᱠᱟᱱᱟ ᱟᱨ ᱠᱚ ᱞᱟᱹᱭ ᱟᱸᱡᱚᱢ ᱠᱚ ᱦᱩᱭᱩᱜ ᱠᱟᱱᱟ, ᱠᱚ ᱪᱟᱞᱟᱜ ᱠᱟᱱᱟ᱾ ᱦᱮᱸ᱾ ᱴᱷᱤᱠ᱾ ᱱᱚᱜᱼᱚᱭ ᱡᱮ ᱱᱤᱛᱚᱜ, ᱞᱟᱦᱟᱛᱮ ᱩᱱᱟᱹᱜ ᱜᱟᱱ ᱠᱷᱳᱡᱽ ᱠᱷᱚᱵᱚᱨ, ᱠᱷᱳᱡᱽ ᱛᱚᱞᱟᱥ ᱵᱟᱠᱚ ᱫᱚᱦᱚᱭᱮᱫ ᱛᱟᱦᱮᱸ ᱠᱟᱱᱟ, ᱢᱮᱱᱠᱷᱟᱱ ᱱᱤᱛᱚᱜ ᱡᱟᱹᱥᱛᱤ ᱠᱷᱟᱱ ᱡᱟᱹᱥᱛᱤ, ᱟᱹᱰᱤ ᱡᱟᱹᱥᱛᱤ ᱵᱟᱝ ᱨᱮᱦᱚᱸ, ᱡᱟ ᱠᱚ ᱦᱤᱡᱩᱜ ᱠᱟᱱᱟ ᱠᱚ, ᱟᱨ ᱱᱚᱜᱼᱚᱭ ᱠᱷᱳᱡᱽ ᱛᱚᱞᱟᱥ ᱠᱚ ᱫᱚᱦᱚᱭᱮᱫᱟ ᱥᱮ ᱦᱩᱞᱜᱟᱹᱨᱤᱭᱟᱹᱣᱟᱜ ᱱᱚᱣᱟ ᱱᱟᱜᱟᱢ ᱥᱟᱵ ᱨᱟᱠᱟᱵ ᱞᱟᱹᱜᱤᱫ ᱠᱚ ᱠᱩᱨᱩᱢᱩᱴᱩᱭᱮᱫ ᱠᱟᱱ, ᱱᱚᱣᱟ ᱴᱟᱜ ᱟᱯᱮ ᱪᱮᱫ ᱞᱮᱠᱟ ᱯᱮ ᱵᱩᱡᱷᱟᱹᱣ ᱮᱫᱟ? ᱟᱫᱚ ᱱᱚᱣᱟ ᱤᱫᱤ ᱠᱟᱛᱮ ᱫᱚ ᱜᱚᱛᱚ ᱵᱚᱪᱷᱚᱨ ᱨᱮᱱᱟᱜ ᱠᱟᱛᱷᱟ, ᱡᱟᱦᱟᱸ ᱫᱚ ᱢᱟᱱᱮ ᱱᱚᱣᱟ ᱡᱟᱦᱟᱸᱭ ᱚᱞ ᱛᱩᱫ ᱟᱠᱟᱫᱟᱭ, ᱳᱭᱛᱤᱦᱟᱥᱤᱠ, ᱩᱱᱤ ᱛᱚ ᱡᱤᱭᱚᱱ ᱦᱮᱱᱟᱭ ᱜᱮᱭᱟ, ᱩᱱᱤ ᱚᱠᱟᱨᱮ ᱧᱟᱢ ᱟᱠᱟᱫᱟ ᱩᱱᱤ ᱫᱚ ᱟᱭᱟᱜ ᱵᱮᱯᱟᱨ᱾ ᱢᱮᱱᱠᱷᱟᱱ ᱩᱱᱤ ᱟᱱᱚᱱᱫᱚ ᱵᱟᱡᱟᱨ ᱯᱚᱛᱨᱤᱠᱟ ᱨᱮ ᱢᱟᱱᱮ ᱚᱱᱟᱭ ᱟᱲᱟᱜ ᱞᱮᱫᱟ᱾ ᱟᱫᱚ 15 ᱛᱟᱹᱨᱤᱠᱷ ᱨᱮᱭᱟᱜ ᱛᱟᱦᱮᱸ ᱠᱟᱱᱟ, ᱟᱫᱚ ᱤᱧᱦᱚᱸ ᱚᱱᱟ ᱠᱚᱱᱴᱨᱳᱞ ᱫᱟᱲᱮ ᱵᱟᱹᱧ ᱧᱟᱢ ᱞᱮᱫᱟ᱾ ᱢᱮᱱᱠᱷᱟᱱ ᱱᱚᱣᱟ ᱤᱫᱤ ᱠᱟᱛᱮ, ᱚᱱᱟ ᱩᱪᱷᱟᱹᱱ ᱠᱷᱮᱢᱩ ᱢᱩᱨᱢᱩ ᱤᱫᱤ ᱠᱟᱛᱮ ᱱᱚᱣᱟ ᱥᱚᱢᱚᱥᱥᱟ, ᱱᱚᱣᱟ ᱯᱚᱨᱤᱥᱛᱷᱤᱛᱤ ᱩᱱᱤ ᱠᱤᱱᱛᱩ ᱟᱲᱟᱜ ᱞᱮᱫᱟ᱾ ᱟᱫᱚ 15 ᱛᱟᱹᱨᱤᱠᱷ ᱨᱮ ᱯᱮᱯᱟᱨ ᱦᱚᱸ ᱵᱟᱹᱧ, ᱟᱱᱚᱱᱫᱚ ᱵᱟᱡᱟᱨ ᱨᱮ ᱟᱲᱟᱜ ᱞᱮᱫᱟ, ᱦᱮᱸ ᱥᱮ᱾ ᱟᱫᱚ ᱡᱟᱜᱮ ᱮᱠᱷᱚᱱ ᱠᱟᱛᱷᱟ ᱦᱩᱭᱩᱜ ᱠᱟᱱᱟ, ᱱᱚᱣᱟ ᱤᱫᱤ ᱠᱟᱛᱮ ᱱᱟᱦᱟᱜ ᱠᱚᱢ ᱵᱮᱥᱤ ᱠᱤᱪᱷᱩ ᱫᱚ ᱦᱟᱸᱜ ᱦᱚᱲ ᱠᱚ ᱵᱟᱰᱟᱭ ᱥᱟᱱᱟᱭᱮᱫ ᱠᱚᱜᱮᱭᱟ, ᱥᱟᱹᱨᱤ ᱥᱮ ᱮᱲᱮ ᱠᱟᱱᱟ, ᱦᱮᱸ ᱥᱮ ᱵᱟᱝ ᱠᱟᱱᱟ, ᱱᱚᱝᱠᱟᱱᱟᱜ ᱠᱟᱛᱷᱟ᱾ ᱦᱮᱸ, ᱟᱫᱚ ᱱᱚᱣᱟ ᱦᱚᱸ ᱱᱤᱝᱠᱟᱱ ᱦᱚᱲ ᱦᱚᱸ ᱦᱟᱸᱜ ᱟᱥᱚᱜ ᱠᱟᱱᱟᱞᱮ ᱥᱮ ᱟᱥᱚᱜ ᱠᱟᱱᱟ ᱵᱚ ᱡᱮ ᱱᱩᱭ ᱦᱚᱸ ᱢᱤᱫᱴᱮᱱ, ᱡᱮᱦᱮᱛᱩ ᱢᱤᱫᱴᱮᱱ ᱥᱟᱹᱫᱷᱤᱱ ᱞᱟᱹᱜᱤᱫ ᱡᱤᱣᱤ ᱢᱟᱱᱮ ᱞᱟᱹᱲᱦᱟᱹᱭ ᱞᱟᱜᱼᱟ ᱠᱚ ᱥᱮᱠᱚ ᱞᱟᱹᱲᱦᱟᱹᱭ ᱦᱚᱪᱚ ᱞᱮᱱᱟᱭ, ᱚᱱᱠᱟᱱᱟᱜ ᱠᱚᱫᱚ ᱢᱚᱱᱮ ᱦᱩᱭᱩᱜ ᱠᱟᱱᱟ ᱟᱨᱚ ᱢᱟᱱᱮ ᱱᱚᱣᱟ ᱫᱚ ᱢᱤᱫᱴᱮᱱ ᱦᱚᱠ ᱚᱫᱷᱤᱠᱟᱨ ᱢᱟᱱᱮ ᱞᱟᱦᱟ ᱪᱟᱞᱟᱜ ᱨᱮᱭᱟᱜ ᱠᱟᱛᱷᱟ ᱠᱟᱱᱟ᱾ ᱛᱮᱦᱮᱧ ᱩᱱᱟᱹᱜ ᱦᱚᱲ ᱠᱚ ᱞᱟᱹᱲᱦᱟᱹᱭᱮᱱᱟ, ᱱᱩᱭ ᱦᱚᱸᱛᱚᱭ ᱞᱟᱹᱲᱦᱟᱹᱭ ᱞᱟᱜᱼᱟ, ᱛᱚ ᱱᱩᱭ ᱫᱚ ᱢᱟᱱᱮ ᱟᱨᱚ ᱡᱤᱣᱮᱫ ᱨᱮ ᱛᱟᱦᱮᱱ ᱢᱟ, ᱱᱚᱝᱠᱟᱱᱟᱜ ᱠᱟᱛᱷᱟ᱾ ᱟᱪᱪᱷᱟ, ᱠᱷᱮᱞᱳ ᱢᱩᱨᱢᱩᱣᱟᱜ ᱢᱩᱴᱷᱟᱹᱱ ᱵᱮᱱᱟᱣ ᱨᱮᱭᱟᱜ ᱡᱟᱦᱟᱱ ᱱᱚᱝᱠᱟᱱ ᱩᱭᱦᱟᱹᱨ ᱵᱷᱟᱵᱽᱱᱟ ᱢᱮᱱᱟᱜᱼᱟ? ᱩᱭᱦᱟᱹᱨ ᱵᱷᱟᱵᱽᱱᱟ ᱛᱟᱦᱮᱸ ᱠᱟᱱᱟ ᱥᱮ ᱢᱮᱱᱟᱜ ᱜᱮᱭᱟ᱾ ᱟᱫᱚ ᱠᱟᱛᱷᱟ ᱦᱩᱭᱩᱜ ᱠᱟᱱᱟ, ᱱᱚᱰᱮᱱᱟᱜ ᱢᱟᱱᱮ ᱤᱧ ᱡᱟᱦᱟᱸᱭ ᱠᱚᱠᱚ ᱞᱟᱲᱟᱜ ᱠᱟᱱᱟ ᱥᱮ ᱡᱟᱦᱟᱸᱭ ᱠᱚᱠᱚ ᱵᱷᱟᱵᱽᱱᱟᱜ ᱠᱟᱱᱟ, ᱚᱱᱟ ᱠᱚ ᱢᱮᱱᱟᱜ ᱜᱮᱭᱟ᱾ ᱟᱫᱚ ᱠᱟᱹᱣᱰᱤ ᱠᱚ ᱮᱢᱟᱱ ᱠᱚ ᱢᱟᱱᱮ ᱫᱚᱨᱠᱟᱨ ᱰᱷᱮᱨ ᱧᱚᱜ ᱯᱚᱭᱥᱟ ᱠᱚᱥᱮ, ᱟᱫᱚ ᱚᱱᱟ ᱠᱚ ᱦᱟᱸᱜ, ᱚᱱᱟ ᱦᱚᱸ ᱵᱷᱟᱵᱽᱱᱟ ᱦᱩᱭᱩᱜ ᱠᱟᱱ ᱜᱮᱭᱟ᱾ ᱟᱫᱚ ᱱᱚᱜᱼᱚᱭ ᱦᱟᱸᱜ ᱫᱤᱱ ᱞᱮᱠᱟ ᱞᱮᱠᱟᱛᱮ ᱫᱤᱱ ᱯᱟᱨᱚᱢ ᱪᱟᱞᱟᱜ ᱠᱟᱱᱟ, ᱢᱮᱱᱠᱷᱟᱱ ᱵᱷᱟᱹᱜᱤ ᱨᱚᱠᱚᱢ ᱢᱩᱴᱷᱟᱹᱱ ᱵᱮᱱᱟᱣ ᱨᱮᱭᱟᱜ ᱥᱤᱫᱽᱫᱷᱟᱱᱛᱚ ᱦᱮᱡ ᱟᱠᱟᱱᱟ᱾ ᱛᱚ ᱛᱤᱥ ᱵᱮᱱᱟᱜᱼᱟ ᱚᱱᱟ ᱫᱚ ᱚᱦᱚᱵᱚᱱ ᱞᱟᱹᱭ ᱠᱮᱭᱟ᱾ ᱴᱷᱤᱠ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱟᱢᱮᱢ ᱦᱟᱯᱲᱟᱢ ᱠᱚᱣᱟᱜ ᱠᱷᱚᱱ ᱥᱮ ᱵᱟᱵᱟ ᱫᱟᱫᱩ ᱛᱟᱠᱚ ᱴᱷᱮᱡ ᱠᱷᱚᱱ ᱟᱸᱡᱚᱢ ᱠᱟᱛᱮ ᱱᱚᱜᱼᱚᱭ ᱡᱮᱢ ᱞᱟᱹᱭ ᱠᱮᱫᱟ, ᱦᱮᱸ, ᱟᱨ ᱱᱚᱜᱼᱚᱭ ᱡᱮ ᱚᱞ ᱵᱮᱞ ᱢᱟ ᱢᱮᱱᱟᱜ ᱜᱮᱭᱟ, ᱠᱚᱢ ᱜᱮ ᱢᱮᱱᱟᱜᱼᱟ, ᱢᱮᱱᱠᱷᱟᱱ ᱡᱟᱹᱥᱛᱤ ᱠᱷᱟᱱ ᱡᱟᱹᱥᱛᱤ ᱟᱨᱦᱚᱸ ᱚᱞ ᱵᱮᱞ ᱦᱩᱭᱩᱜ ᱢᱟ ᱥᱮ ᱥᱳᱥᱟᱞ ᱢᱤᱰᱤᱭᱟ ᱛᱟᱞᱟᱛᱮ ᱟᱨᱦᱚᱸ ᱡᱟᱹᱥᱛᱤ ᱠᱷᱟᱱ ᱡᱟᱹᱥᱛᱤ ᱠᱷᱮᱞᱳ ᱢᱩᱨᱢᱩᱣᱟᱜ ᱱᱟᱜᱟᱢ ᱥᱚᱫᱚᱨᱚᱜ ᱢᱟ ᱟᱨ ᱡᱚᱛᱚ ᱦᱚᱲ ᱵᱚᱱ ᱢᱟᱱᱟᱣ ᱵᱟᱛᱟᱣ ᱢᱟ᱾ ᱪᱮᱫᱟᱜ ᱡᱮ ᱢᱤᱫ ᱫᱤᱱ ᱦᱤᱞᱳᱜ ᱱᱩᱠᱩ ᱠᱚ ᱦᱩᱞ ᱞᱮᱫ ᱤᱭᱟᱹ ᱛᱮᱜᱮ ᱱᱤᱛ ᱟᱵᱚ ᱠᱤᱪᱷᱩ ᱜᱟᱱ ᱨᱮᱦᱚᱸ ᱥᱟᱱᱛᱤ ᱨᱮ ᱢᱮᱱᱟᱜ ᱵᱚᱱᱟ᱾ ᱚᱱᱟ ᱤᱭᱟᱹᱛᱮ ᱱᱩᱠᱩ ᱠᱚ ᱢᱟᱱᱟᱣ ᱠᱚ ᱫᱚ ᱟᱹᱰᱤ ᱞᱟᱹᱠᱛᱤ ᱢᱮᱱᱟᱜᱼᱟ, ᱥᱮ ᱚᱱᱟ ᱫᱤᱱ ᱤᱥᱟᱹᱭ ᱥᱮ ᱩᱭᱦᱟᱹᱨ ᱫᱚ ᱟᱹᱰᱤ ᱞᱟᱹᱠᱛᱤ ᱠᱟᱱᱟ᱾ ᱢᱟ ᱮᱱᱠᱷᱟᱱ ᱡᱚᱦᱟᱨ ᱜᱮ᱾ ᱦᱮᱸ, ᱴᱷᱤᱠ᱾ ᱴᱷᱤᱠ᱾ ᱟᱨ ᱢᱩᱪᱟᱹᱫ ᱨᱮ ᱟᱢᱟᱜ ᱧᱩᱛᱩᱢ? ᱯᱚᱨᱢᱮᱥᱚᱨ ᱢᱩᱨᱢᱩ᱾ ᱟᱪᱪᱷᱟ, ᱴᱷᱤᱠ᱾ ᱦᱮᱸ, ᱟᱫᱚ ᱚᱱᱮ ᱢᱤᱫᱴᱮᱡ ᱠᱟᱛᱷᱟᱧ ᱞᱟᱹᱭ ᱜᱚᱫ ᱞᱮᱜᱮ᱾ ᱟᱫᱚ ᱤᱧ ᱯᱟᱨᱜᱟᱱᱟ ᱵᱟᱲᱟᱜ ᱜᱮᱭᱟ ᱚᱱᱟ ᱠᱷᱤᱞᱩ ᱢᱩᱨᱢᱩ ᱢᱟᱭᱟᱝ ᱤᱠᱷᱟᱹᱛᱮ᱾ ᱚᱱᱚᱞᱤᱭᱟᱹ ᱦᱚᱸᱧ ᱚᱱᱚᱞᱤᱭᱟᱹ ᱠᱟᱱᱟ, ᱯᱟᱨᱜᱟᱱᱟᱧ ᱯᱟᱨᱜᱟᱱᱟ, ᱦᱮᱸ ᱥᱮ? ᱟᱫᱚ ᱚᱱᱟ ᱛᱮᱠᱚ ᱧᱩᱢ ᱠᱟᱹᱫᱤᱧ ᱜᱮᱭᱟ, ᱪᱟᱬ ᱧᱚᱜ ᱜᱮ᱾ ᱟᱫᱚ ᱯᱷᱩᱪᱠᱟᱹ ᱡᱚᱛᱚ ᱦᱚᱲ ᱛᱟᱧ ᱯᱷᱟᱪᱟ ᱯᱷᱩᱪᱩ ᱵᱟᱲᱟᱭ ᱜᱮᱭᱟ, ᱦᱮᱸ ᱥᱮ? ᱚᱱᱚᱞᱤᱭᱟᱹ ᱦᱚᱸᱧ ᱚᱞ ᱦᱚᱸᱧ ᱚᱞᱟ ᱵᱳᱭ, ᱜᱟᱭᱟᱱ ᱠᱚᱧ ᱠᱚᱨᱟᱣᱟ, ᱟᱨ ᱯᱟᱨᱜᱟᱱᱟ ᱫᱚ ᱵᱟᱹᱧ ᱯᱟᱨᱜᱟᱱᱟ ᱵᱟᱲᱟᱜᱼᱟ᱾ ᱛᱚᱵᱮ ᱱᱚᱜᱼᱚᱭ ᱡᱮ ᱢᱩᱪᱟᱹᱫ ᱨᱮᱢ ᱞᱟᱹᱭ ᱠᱮᱫᱟ ᱚᱱᱚᱞᱤᱭᱟᱹ ᱦᱚᱸ ᱠᱟᱱᱟᱢ, ᱱᱚᱣᱟ ᱟᱸᱡᱚᱢ ᱠᱟᱛᱮ ᱥᱟᱹᱨᱤᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱮᱸ᱾ ᱛᱚᱵᱮ ᱠᱷᱮᱞᱩ ᱢᱩᱨᱢᱩ ᱤᱫᱤ ᱠᱟᱛᱮ ᱛᱤᱱᱟᱹᱜ ᱜᱟᱱ ᱚᱞ ᱵᱤᱞ ᱱᱚᱝᱠᱟ ᱦᱩᱫᱤᱥ ᱠᱟᱜ ᱥᱮ ᱵᱟᱝ ᱞᱟᱦᱟᱣ ᱠᱟᱜ ᱟᱢ? ᱮᱦᱚᱵ ᱟᱠᱟᱫᱟᱹᱧ, ᱮᱦᱚᱵ ᱟᱠᱟᱫᱟᱹᱧ, ᱢᱟᱱᱮ ᱟᱹᱣᱨᱤᱧ ᱯᱩᱨᱟᱹᱣ ᱫᱟᱲᱮᱭᱟᱜᱼᱟ, ᱮᱦᱚᱵ ᱟᱠᱟᱫᱟᱹᱧ, ᱦᱮᱸ ᱥᱮ? ᱮᱦᱚᱵ ᱟᱠᱟᱫᱟᱹᱧ, ᱟᱹᱣᱨᱤᱧ ᱯᱩᱨᱟᱹᱣ ᱫᱟᱲᱮᱭᱟᱜᱼᱟ, ᱦᱮᱸ ᱥᱮ? ᱛᱚᱵᱮ ᱟᱸᱥ ᱞᱮ ᱫᱚᱦᱚ ᱫᱟᱲᱮᱭᱟᱜᱼᱟ, ᱟᱹᱰᱤ ᱩᱥᱟᱹᱨᱟ ᱜᱮ ᱩᱪᱷᱟᱹᱱ ᱥᱚᱫᱚᱨᱚᱜᱼᱟ? ᱮᱠᱫᱚᱢ ᱥᱚᱫᱚᱨᱚᱜᱼᱟ, ᱮᱠᱫᱚᱢ ᱜᱮᱨᱮᱱᱴᱤ᱾ 22ᱴᱤ ᱵᱳᱭᱤᱧ ᱚᱞ ᱠᱟᱫᱟ, ᱜᱟᱭᱟᱱ ᱵᱳᱭ᱾ ᱠᱚᱢ ᱫᱚᱢ ᱫᱚ ᱵᱟᱝ, ᱫᱚᱢᱮᱧ ᱚᱯᱮᱨᱟ ᱴᱚᱯᱮᱨᱟ ᱟᱠᱟᱫ ᱜᱮᱭᱟ᱾ ᱟᱫᱚ ᱚᱱᱟ ᱪᱮᱫ ᱩᱱᱤ ᱢᱟᱭᱟᱝ ᱟᱨ ᱵᱟᱹᱧ ᱯᱟᱨᱜᱟᱱᱟ ᱵᱟᱲᱟ, ᱯᱷᱩᱴᱟᱹᱱᱤ ᱵᱟᱲᱟᱭ ᱜᱤᱧ᱾ ᱟᱫᱚ ᱡᱟᱠ, ᱚᱱᱟᱧ ᱞᱟᱹᱭᱫᱟ, ᱤᱧ ᱚᱞ ᱤᱧ ᱮᱦᱚᱵ ᱠᱟᱫᱟ, ᱠᱷᱮᱞᱩ ᱢᱩᱨᱢᱩ ᱪᱮᱫ ᱪᱤᱠᱟᱹ ᱞᱮᱫᱟ ᱚᱱᱟᱧ ᱚᱞ ᱮᱫᱟ ᱦᱟᱸᱜ᱾ ᱴᱷᱤᱠ᱾ ᱴᱷᱤᱠ, ᱟᱭᱢᱟ ᱥᱟᱨᱦᱟᱣ᱾